ᱟᱥᱟᱢ ᱯᱚᱱᱚᱛ ᱨᱮᱱ ᱟᱴ ᱜᱚᱴᱟᱝ ᱟᱹᱫᱤᱵᱟᱹᱥᱤ ᱩᱜᱽᱨᱚᱵᱟᱫᱤ ᱜᱚᱱᱚᱴᱷᱚᱱ ᱠᱚ ᱥᱟᱱᱛᱤ ᱥᱚᱢᱡᱷᱚᱛᱟ ᱠᱮᱫᱟ ᱠᱚ ᱟᱨ ᱱᱚᱣᱟ ᱠᱟᱹᱢᱤ ᱦᱚᱨᱟ ᱫᱚ ᱤᱭᱩᱱᱤᱭᱚᱱ ᱢᱤᱱᱤᱥᱴᱟᱨ ᱚᱢᱤᱛ ᱥᱟᱦ ᱟᱨ ᱟᱥᱟᱢ ᱨᱮᱱ ᱥᱤᱮᱢ ᱦᱤᱢᱚᱱᱛᱟ ᱵᱤᱥᱣᱟ ᱥᱚᱨᱢᱟ ᱥᱟᱢᱟᱝ ᱨᱮᱜᱮ ᱦᱩᱭ ᱠᱟᱱᱟ᱾ ᱱᱚᱣᱟ ᱵᱟᱵᱚᱛ ᱛᱮ ᱟᱥᱟᱢ ᱨᱮᱱ ᱥᱤᱮᱢ ᱮ ᱞᱟᱹᱭ ᱠᱮᱫᱟᱭ ᱡᱮ ᱱᱩᱠᱩ ᱥᱟᱶ ᱥᱚᱢᱡᱷᱚᱛᱟ ᱛᱟᱭᱱᱚᱢ 1170 ᱜᱚᱴᱟᱝ ᱩᱜᱽᱨᱚᱵᱟᱫᱤ ᱜᱚᱱᱚᱴᱷᱚᱱ ᱫᱟᱨᱟᱭ ᱠᱟᱱ ᱫᱤᱱ ᱨᱮ ᱩᱱᱠᱩ ᱥᱟᱶ ᱦᱚᱸ ᱥᱚᱢᱡᱷᱚᱛᱟ ᱦᱩᱭᱩᱜᱼᱟ᱾ ᱛᱟᱞᱢᱟ ᱥᱚᱨᱠᱟᱨ ᱟᱨ ᱟᱥᱟᱢ ᱥᱚᱨᱠᱟᱨᱟᱜ ᱟᱹᱭᱩᱨ ᱛᱮ ᱤᱭᱩᱱᱤᱭᱚᱱ ᱦᱳᱢ ᱢᱤᱱᱤᱥᱴᱟᱨ ᱟᱨ ᱯᱚᱱᱚᱛ ᱨᱮᱱ ᱢᱩᱠᱷᱭᱚᱢᱚᱱᱛᱨᱤ ᱥᱟᱢᱟᱝ ᱨᱮ ᱟᱥᱟᱢ ᱯᱚᱱᱚᱛ ᱨᱤᱱᱤᱡ ᱟᱴ ᱜᱚᱴᱟᱝ ᱟᱹᱫᱤᱵᱟᱹᱥᱤ ᱩᱜᱽᱨᱚᱵᱟᱫᱤ ᱜᱚᱱᱚᱴᱷᱚᱱ ᱠᱚ ᱛᱟᱞᱟᱨᱮ ᱥᱟᱱᱛᱤ ᱥᱚᱢᱡᱷᱚᱛᱟ ᱦᱩᱭᱱᱟ᱾ ᱥᱟᱶ ᱥᱟᱶᱛᱮ ᱱᱚᱣᱟ ᱨᱮ ᱦᱟᱥᱛᱟᱠᱪᱷᱚᱨ ᱦᱚᱸ ᱦᱩᱭᱱᱟ᱾ ᱱᱚᱣᱟ ᱥᱟᱱᱛᱤ ᱵᱟᱨᱛᱟ ᱫᱚ 10 ᱥᱮᱨᱢᱟ ᱛᱟᱭᱚᱢ ᱦᱩᱭ ᱟᱠᱟᱱᱟ᱾ ᱟᱴ ᱜᱚᱴᱟᱝ ᱩᱜᱽᱨᱚᱵᱟᱫᱤ ᱜᱚᱱᱚᱴᱷᱚᱱ ᱠᱚᱫᱚ ᱦᱩᱭᱩᱜ ᱠᱟᱱᱟ ᱵᱤᱨᱥᱟ ᱠᱚᱢᱟᱱᱰᱳ ᱯᱷᱳᱨᱥ, ᱟᱹᱫᱤᱵᱟᱹᱥᱤ ᱯᱤᱯᱩᱞᱥ ᱟᱨᱢᱤ, ᱚᱞ ᱟᱹᱫᱤᱵᱟᱹᱥᱤ ᱱᱮᱥᱱᱟᱞ ᱞᱤᱵᱟᱨᱮᱥᱚᱱ ᱟᱨᱢᱤ, ᱟᱥᱟᱢ ᱨᱮᱱᱟᱜ ᱠᱳᱵᱨᱟ ᱢᱤᱞᱤᱴᱮᱱᱴ, ᱥᱟᱱᱛᱷᱟᱞᱤ ᱴᱟᱭᱜᱟᱨ ᱯᱷᱳᱨᱥ, BCF, AANLA ᱟᱨ ACMA᱾ ᱱᱩᱠᱩ ᱟᱴ ᱜᱚᱴᱟᱝ ᱟᱹᱫᱤᱵᱟᱹᱥᱤ ᱩᱜᱽᱨᱚᱵᱟᱫᱤ ᱜᱚᱱᱚᱴᱷᱚᱱ ᱠᱚ ᱥᱟᱱᱛᱤ ᱵᱟᱨᱛᱟ ᱤᱫᱤ ᱠᱟᱛᱮ ᱥᱤᱜᱽᱱᱮᱪᱟᱨ ᱠᱮᱫᱟ ᱠᱚ ᱡᱮ ᱫᱟᱨᱟᱭ ᱠᱟᱱ ᱫᱤᱱ ᱨᱮ ᱟᱠᱚ ᱯᱟᱦᱴᱟ ᱠᱷᱚᱱᱟᱜ ᱡᱟᱦᱟᱱᱟᱜ ᱦᱩᱞᱥᱟᱹᱭ ᱵᱟᱝ ᱦᱩᱭᱩᱜᱼᱟ ᱟᱨ ᱵᱟᱝ ᱡᱟᱦᱟᱱ ᱠᱟᱱᱟᱜ ᱱᱮᱭᱟᱣ ᱠᱷᱟᱹᱯᱟᱹᱨᱤᱭᱟᱹ ᱦᱩᱭᱩᱜᱼᱟ᱾ BSF, APA, ANL, ACMA ᱟᱨ STF 2012 ᱠᱷᱚᱱ ᱥᱚᱨᱠᱟᱨ ᱥᱟᱶ ᱥᱤᱡᱽ ᱯᱷᱟᱭᱟᱨ ᱨᱮ ᱢᱮᱱᱟᱜ ᱟᱠᱟᱫ ᱠᱚᱣᱟ᱾ ᱡᱟᱱᱩᱣᱟᱨᱤ 2027 ᱨᱮ ᱯᱚᱱᱚᱛ ᱨᱮᱱ ᱵᱟᱨᱭᱟ ᱩᱜᱽᱨᱚᱵᱟᱫᱤ ᱜᱚᱱᱚᱴᱷᱚᱱ ᱨᱮᱱ 246 ᱜᱚᱴᱟᱝ ᱦᱩᱞᱥᱟᱹᱭ ᱠᱟᱱ ᱦᱚᱲ ᱠᱚ ᱥᱟᱨᱮᱱᱰᱟᱨ ᱨᱮᱭᱟᱜ ᱠᱚ᱾ ᱱᱚᱣᱟ ᱠᱚ ᱵᱟᱵᱚᱛ ᱛᱮ ᱟᱥᱟᱢ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛᱚ ᱵᱤᱥᱣᱟ ᱥᱚᱨᱢᱟ ᱞᱟᱹᱭ ᱠᱮᱫᱟ ᱡᱮ ᱟᱡ ᱯᱟᱹᱛᱭᱟᱹᱣ ᱛᱟᱦᱮᱸ ᱠᱟᱱᱟ ᱡᱮ ᱱᱚᱣᱟ ᱡᱟᱦᱟᱸ ᱥᱟᱱᱛᱤ ᱵᱟᱨᱛᱟ ᱨᱮᱱᱟᱜ ᱡᱟᱦᱟᱸ ᱦᱟᱥᱛᱟᱠᱪᱷᱚᱨ ᱦᱩᱭ ᱟᱠᱟᱱᱟ, ᱱᱚᱣᱟ ᱤᱫᱤ ᱠᱟᱛᱮ ᱫᱟᱨᱟᱭ ᱠᱟᱱ ᱫᱤᱱ ᱨᱮ ᱩᱛᱱᱟᱹᱣᱟᱱ ᱠᱟᱹᱢᱤ ᱦᱩᱭ ᱫᱟᱲᱮᱭᱟᱜᱼᱟ᱾ यही बोलना चाहूँगा कि आज का दिन एक बहुत बड़ा महत्वपूर्ण दिन है। असम के आदिवासी जनगोष्ठियों ने उनका अधिकार के लिए बहुत दिन से लड़ाई लड़ रहा था और लड़ाई को आगे बढ़ाते हुए कोई कोई हमारा ही नौजवान थोड़ा आर्म्स लेके भी वो लोग अपना अधिकार के लड़ाई लड़ना शुरू किया। फिर बाद में 2016 में भारत सरकार का साथ ये सारे ग्रुपों का सीज फायर हुआ, लेकिन सीज फायर होने का बावजूद हम परमानेंट सॉल्यूशन या कोई नेक्सस में अभी तक पहुंच नहीं पाया। फिर माननीय गृह मंत्री अमित शाह जी का मार्गदर्शन में डिस्कशन शुरू हुआ और आज वो डिस्कशन आगे बढ़ते हुए हम लोग एक सॉल्यूशन तक आ चुका हूँ। मेरा मानना है कि इस एग्रीमेंट का जरिए हमारा आदिवासी जनगोष्ठियों का लोगों को न्याय मिलेगा, सामाजिक न्याय मिलेगा, अर्थनैतिक विकास का एक बहुत बड़ा मौका मिलेगा और साथ साथ में एक पॉलिटिकल जो अधिकार चाहिए, राजनैतिक अधिकार, वो भी उन लोग को मिलेगा। ᱥᱟᱶᱛᱮ ᱞᱟᱹᱭ ᱠᱟᱜᱼᱟ ᱡᱮ ᱯᱮᱨᱮᱥ ᱵᱟᱨᱩᱣᱟ ᱟᱨ ᱠᱟᱢᱟᱛᱟᱯᱩᱨᱟ ᱞᱤᱵᱟᱨᱮᱥᱚᱱ ᱚᱨᱜᱟᱱᱟᱭᱡᱮᱥᱚᱱ ᱟᱜ ᱟᱹᱭᱩᱨ ᱛᱮ ᱡᱟᱦᱟᱸ ᱠᱚᱴᱴᱚᱨᱯᱚᱱᱛᱷᱤ ᱜᱩᱴ ᱠᱚ ᱵᱟᱹᱜᱤ ᱠᱟᱛᱮ ᱯᱚᱱᱚᱛ ᱨᱮᱭᱟᱜ ᱱᱟᱯᱟᱭ ᱥᱟᱱᱛᱤ ᱵᱮᱵᱚᱥᱛᱷᱟ ᱫᱚᱦᱚᱭ ᱞᱟᱹᱜᱤᱫ ᱛᱮ ᱥᱚᱨᱠᱟᱨ ᱥᱟᱞᱟᱜ ᱥᱟᱱᱛᱤ ᱥᱚᱢᱡᱷᱚᱛᱟ ᱟᱠᱟᱫ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱩᱠᱩ ᱡᱟᱦᱟᱸ ᱟᱹᱫᱤᱵᱟᱹᱥᱤ ᱩᱜᱽᱨᱚᱵᱟᱫᱤ ᱜᱚᱱᱚᱴᱷᱚᱱ ᱠᱚ ᱛᱟᱦᱮᱸ ᱠᱟᱱᱟ, ᱱᱩᱠᱩ ᱟᱠᱚᱣᱟᱜ ᱦᱚᱠ ᱞᱟᱹᱜᱤᱫ ᱛᱮ ᱥᱚᱨᱠᱟᱨ ᱵᱤᱨᱩᱫᱷ ᱛᱮᱠᱚ ᱞᱟᱹᱲᱦᱟᱹᱭ ᱠᱟᱱ ᱛᱟᱦᱮᱱᱟ᱾ ᱟᱨ ᱱᱚᱣᱟ ᱠᱚ ᱤᱫᱤ ᱠᱟᱛᱮ ᱥᱚᱨᱠᱟᱨ ᱟᱨ ᱱᱩᱠᱩ ᱩᱜᱽᱨᱚᱵᱟᱫᱤ ᱛᱟᱞᱟᱨᱮ ᱜᱟᱯᱟᱞᱢᱟᱨᱟᱣ ᱦᱩᱭ ᱟᱠᱟᱱᱟ᱾ ᱤᱱᱟᱹ ᱛᱟᱭᱚᱢ ᱜᱮ ᱱᱚᱣᱟ ᱥᱤᱜᱽᱱᱮᱪᱟᱨ ᱦᱩᱭ ᱟᱠᱟᱱᱟ ᱟᱨ ᱵᱟᱝ ᱥᱟᱱᱛᱤ ᱵᱟᱨᱛᱟ ᱦᱩᱭ ᱟᱠᱟᱱᱟ᱾ ᱱᱚᱣᱟ ᱡᱟᱦᱟᱸ ᱥᱟᱱᱛᱤ ᱵᱟᱨᱛᱟ ᱦᱩᱭ ᱟᱠᱟᱱᱟ, ᱱᱚᱣᱟ ᱤᱫᱤ ᱠᱟᱛᱮ ᱟᱹᱫᱤᱵᱟᱹᱥᱤ ᱩᱜᱽᱨᱚᱵᱟᱫᱤ ᱜᱚᱱᱚᱴᱷᱚᱱ ᱠᱚᱣᱟᱜ ᱞᱟᱹᱭ ᱢᱮᱱᱟᱜ ᱟᱠᱟᱫᱟ ᱡᱮ ᱥᱚᱨᱠᱟᱨ ᱥᱟᱞᱟᱜ ᱟᱹᱰᱤ ᱜᱟᱱ ᱠᱟᱛᱷᱟ ᱜᱟᱞᱚᱪ ᱜᱚᱴᱟ ᱦᱩᱭ ᱟᱠᱟᱱᱟ᱾ ᱤᱱᱟᱹ ᱛᱟᱭᱚᱢ ᱜᱮ ᱱᱚᱣᱟ ᱯᱟᱹᱣᱲᱤ ᱫᱚ ᱞᱟᱦᱟ ᱦᱩᱭ ᱟᱠᱟᱱᱟ᱾ ভাৰতৰ গৃহমন্ত্ৰী অমিত শ্বাহ ডাঙৰীয়া, অসমৰ মুখ্যমন্ত্ৰী ডাঙৰীয়া আৰু সাংসদসকল, আমাৰ হোম ডিপাৰ্টমেণ্টৰ বিষয়ববীয়াসকল আৰু আঠটা আমাৰ যি সংগঠন আছিল, আদিবাসী উগ্ৰবাদী সংগঠন, তেওঁলোকৰ লগত এটা চুক্তি ইতিমধ্যে স্বাক্ষৰিত হৈছে আৰু প্ৰায় এই সংগঠনকেইটাত প্ৰায় 1100 তেওঁলোকৰ কেডাৰ আছিল আৰু 2014 চনত তেওঁলোকৰ লগত এটা চুক্তি হৈছিল আৰু কিন্তু এই চুক্তি হোৱাৰ পিছত তেওঁলোকক বহুতকেইটা ডিমাণ্ড আছিল আৰু নিশ্চয় ডিমাণ্ডকেইটা, কাৰণ সেই সময়ত চিজ ফায়াৰ 2014ত কৰা হৈছিল, কিন্তু তেওঁলোকে কি কৰিব কি নকৰিব এই কথাবিলাক তাত সন্নিৱিষ্ট হোৱা নাছিল। কিন্তু এতিয়া আজি এটা চুক্তি স্বাক্ষৰ হৈছে, নিশ্চয় অসমৰ মুখ্যমন্ত্ৰী ডাঙৰীয়া গোটেই কথাখিনি ডিটেইলছভাৱে আপোনালোকক ক'ব, কিন্তু এটা চুক্তি ইতিমধ্যে হৈছে। অসমৰ কাৰণে বহুত ডাঙৰ কথা আৰু আমি ভাবোঁ যে অসমত শান্তি প্ৰতিষ্ঠা ইতিমধ্যে হৈছেই, কিন্তু আজিও এটা ডাঙৰ এটা কাম ইতিমধ্যে হৈছে যে আমাৰ প্ৰায় আঠটা যি আদিবাসী যিটো সংগঠন আছিল, তেওঁলোকৰ বিভিন্ন দিশত, অৰ্থ সামাজিক হওক, সাংস্কৃতিক হওক, সকলো দিশতে উন্নতিৰ কাৰণে ইতিমধ্যে আজি এটা স্বাক্ষৰ ইতিমধ্যে কৰা হৈছে। ᱥᱟᱶ ᱥᱟᱶᱛᱮ ᱩᱱᱠᱩ ᱠᱚᱣᱟᱜ ᱱᱚᱣᱟ ᱦᱚᱸ ᱞᱟᱹᱭ ᱢᱮᱱᱟᱜ ᱟᱠᱟᱫᱟ ᱡᱮ ᱟᱞᱮ ᱡᱟᱦᱟᱸ ᱦᱚᱠ ᱟᱹᱭᱫᱟᱹᱨ ᱞᱟᱹᱜᱤᱫ ᱛᱮᱞᱮ ᱞᱟᱹᱲᱦᱟᱹᱭ ᱠᱟᱱ ᱛᱟᱦᱮᱱᱟ, ᱱᱚᱣᱟ ᱤᱫᱤ ᱠᱟᱛᱮ ᱥᱚᱢᱡᱷᱚᱛᱟ ᱦᱩᱭ ᱟᱠᱟᱱᱟ ᱟᱨ ᱤᱱᱟᱹ ᱛᱟᱭᱚᱢ ᱜᱮ ᱱᱚᱣᱟ ᱯᱟᱹᱣᱲᱤ ᱞᱟᱦᱟ ᱦᱩᱭ ᱟᱠᱟᱱᱟ᱾ ᱫᱟᱨᱟᱭ ᱠᱟᱱ ᱫᱤᱱ ᱨᱮ ᱟᱥᱟᱢ ᱯᱚᱱᱚᱛ ᱨᱮᱭᱟᱜ ᱩᱛᱱᱟᱹᱣ ᱨᱮ ᱟᱞᱮᱭᱟᱜ ᱦᱚᱸ ᱜᱚᱲᱚ ᱛᱟᱦᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾